ᱥᱟᱱᱟᱢ ᱠᱚᱜᱮ ᱡᱚᱦᱟᱨ᱾ ᱚᱞ ᱤᱛᱩᱱ ᱯᱟᱦᱴᱟ ᱥᱮᱫ ᱠᱷᱚᱱ ᱤᱧ ᱚᱱᱚᱱᱛᱚ ᱠᱤᱥᱠᱩ᱾ ᱤᱧ ᱫᱩᱞᱟᱹᱲ ᱠᱤᱥᱠᱩ᱾ ᱟᱨ ᱛᱮᱦᱮᱧ ᱰᱮᱴ ᱦᱩᱭᱩᱜ ᱠᱟᱱᱟ 25th March 2025᱾ ᱛᱮᱦᱮᱧ ᱢᱤᱫᱴᱟᱝ ᱪᱮᱞᱮᱧᱡᱽ ᱞᱤᱧ ᱦᱟᱛᱟᱣ ᱮᱫᱟ᱾ ᱮᱠᱪᱩᱭᱮᱞᱤ ᱛᱮᱦᱮᱧ ᱫᱚ 25 ᱢᱟᱨᱪ ᱠᱟᱱᱟ, ᱦᱮᱸ? ᱦᱮᱸ, ᱛᱮᱦᱮᱧ ᱠᱷᱚᱱ 90 ᱰᱮᱡ, ᱴᱳᱴᱟᱞ ᱦᱩᱭᱩᱜ ᱠᱟᱱᱟ 90 ᱫᱤᱱ ᱨᱮᱱᱟᱜ ᱢᱤᱫᱴᱟᱝ ᱪᱮᱞᱮᱧᱡᱽ ᱞᱤᱧ ᱦᱟᱛᱟᱣ ᱮᱫᱟ᱾ ᱡᱟᱣ ᱥᱮᱨᱢᱟ ᱥᱮ ᱞᱟᱦᱟᱛᱮ ᱢᱤᱫ ᱥᱮᱨᱢᱟ ᱞᱟᱦᱟ ᱢᱤᱫᱴᱟᱝ ᱪᱮᱞᱮᱧᱡᱽ ᱞᱤᱧ ᱦᱟᱛᱟᱣ ᱞᱮᱫ ᱛᱟᱦᱮᱱᱟ, ᱚᱱᱠᱟ ᱜᱮ ᱠᱟᱱᱟ᱾ ᱱᱚᱣᱟ ᱫᱚ ᱠᱟᱹᱴᱤᱡ ᱢᱟᱨᱟᱝ ᱧᱚᱜ ᱪᱮᱞᱮᱧᱡᱽ ᱠᱟᱱᱟ᱾ 90 ᱰᱮᱡ ᱵᱷᱤᱛᱤᱨ ᱨᱮ 10 ᱞᱟᱠᱷ ᱮᱪᱤᱵᱷ ᱨᱮᱱᱟᱜ ᱯᱩᱨᱟᱹ ᱪᱮᱞᱮᱧᱡᱽ ᱞᱤᱧ ᱦᱟᱛᱟᱣ ᱮᱫᱟ᱾ ᱟᱨ ᱱᱚᱣᱟ ᱨᱮᱱᱟᱜ ᱡᱚᱛᱚ ᱰᱚᱠᱩᱢᱮᱱᱴᱮᱥᱚᱱ, ᱡᱚᱛᱚ ᱟᱯᱰᱮᱴ ᱞᱤᱧ ᱮᱢ ᱤᱫᱤᱭᱟ᱾ ᱟᱨ ᱛᱚ ᱱᱚᱣᱟ ᱨᱮᱱᱟᱜ ᱨᱮᱡᱟᱞᱴ ᱪᱮᱫ ᱠᱟᱱᱟ ᱵᱟᱝ ᱠᱟᱱᱟ, ᱚᱱᱟ ᱛᱚᱭ ᱞᱟᱹᱭ ᱠᱮᱫᱟ ᱫᱩᱞᱟᱞ ᱵᱚᱭᱦᱟ᱾ ᱥᱟᱶᱛᱮ ᱱᱚᱣᱟ ᱦᱚᱸᱞᱤᱧ ᱢᱮᱛᱟ ᱯᱮᱭᱟ ᱡᱮ ᱚᱱᱟᱞᱤᱧ ᱮᱪᱤᱵᱷ ᱫᱟᱲᱮᱭᱟᱜ ᱠᱟᱱᱟ ᱥᱮ ᱵᱟᱝ᱾ ᱡᱩᱫᱤ ᱵᱟᱝᱞᱤᱧ ᱮᱪᱤᱵᱷ ᱫᱟᱲᱮᱭᱟᱜᱼᱟ, ᱪᱮᱫᱟᱜ ᱵᱟᱝᱞᱤᱧ ᱮᱪᱤᱵᱷ ᱫᱟᱲᱮᱭᱟᱜᱼᱟ, ᱚᱱᱟ ᱦᱚᱸᱞᱤᱧ ᱵᱷᱤᱰᱤᱭᱳ ᱛᱟᱞᱟ ᱛᱮᱞᱤᱧ ᱵᱟᱲᱟᱭ ᱦᱚᱪᱚ ᱯᱮᱭᱟ᱾ ᱟᱨ ᱡᱩᱫᱤ ᱞᱤᱧ ᱮᱪᱤᱵᱷ ᱮᱫ ᱠᱷᱟᱱ, ᱚᱱᱟ ᱦᱚᱸᱞᱤᱧ ᱵᱟᱲᱟᱭ ᱦᱚᱪᱚ ᱯᱮᱭᱟ ᱡᱮ ᱪᱤᱠᱟ ᱠᱟᱛᱮ ᱮᱠᱪᱩᱭᱮᱞᱤ ᱪᱮᱫ, ᱢᱟᱱᱮ ᱟᱹᱞᱤᱧᱟᱜ ᱯᱞᱮᱱ ᱪᱮᱫ ᱠᱟᱱ ᱛᱟᱹᱞᱤᱧᱟ ᱵᱟᱝ ᱠᱟᱱ ᱛᱟᱹᱞᱤᱧᱟ᱾ ᱚᱱᱟ ᱫᱚ ᱯᱩᱨᱟᱹᱯᱩᱨᱤ ᱨᱮᱰᱤ ᱠᱟᱱᱟ, ᱯᱩᱨᱟᱹ ᱢᱟᱱᱮ ᱯᱩᱨᱟᱹ 1 ᱩᱭᱤᱠ ᱛᱮ ᱚᱱᱟ ᱯᱞᱮᱱ ᱞᱤᱧ ᱨᱮᱰᱤ ᱠᱟᱫᱟ, ᱡᱚᱛᱚ ᱠᱤᱪᱷᱩ ᱴᱷᱤᱠ ᱠᱟᱱᱟ᱾ ᱛᱚ ᱛᱮᱦᱮᱧ ᱠᱷᱚᱱᱟᱜ ᱜᱮ ᱢᱮᱵᱤ ᱠᱟᱹᱢᱤ ᱥᱴᱟᱨᱴᱚᱜᱼᱟ᱾ ᱴᱷᱤᱠ ᱜᱮᱭᱟ, ᱟᱫᱚ ᱵᱷᱤᱰᱤᱭᱳ ᱠᱚ ᱧᱮᱞ ᱛᱟᱵᱚᱱ ᱯᱮ, ᱢᱟᱱᱮ ᱟᱨ ᱟᱯᱮ ᱦᱚᱸᱯᱮ ᱯᱷᱚᱞᱳ ᱫᱟᱲᱮᱭᱟᱜᱼᱟ ᱥᱤᱢᱤᱞᱟᱨ ᱡᱟᱨᱱᱤ᱾ ᱦᱳᱭ, ᱪᱤᱠᱟ ᱠᱟᱛᱮ ᱱᱚᱣᱟ 10 ᱞᱟᱠᱷ ᱞᱤᱧ ᱮᱪᱤᱵᱷ ᱫᱟ, ᱚᱱᱟ ᱧᱮᱞ ᱠᱟᱛᱮ ᱟᱯᱮ ᱡᱩᱫᱤ ᱯᱮ ᱢᱳᱴᱤᱵᱷᱮᱴᱚᱜ ᱠᱷᱟᱱ, ᱟᱯᱮ ᱦᱚᱸ ᱚᱱᱟ ᱯᱮ ᱯᱷᱚᱞᱳ ᱫᱟᱲᱮᱭᱟᱜᱼᱟ᱾ ᱯᱷᱚᱞᱳ ᱠᱟᱛᱮ ᱟᱯᱮ ᱦᱚᱸ 10 ᱞᱟᱠᱷ ᱵᱟᱝ ᱨᱮᱦᱚᱸ, ᱡᱟᱦᱟᱸ ᱛᱤᱱᱟᱹᱜ ᱜᱮᱯᱮ ᱮᱪᱤᱵᱷ ᱫᱟᱲᱮᱭᱟᱜᱼᱟ, ᱚᱱᱟ ᱜᱮ ᱟᱹᱰᱤ ᱱᱟᱯᱟᱭ ᱡᱤᱱᱤᱥ ᱠᱟᱱᱟ᱾ ᱛᱚ ᱯᱩᱨᱟᱹ ᱡᱷᱚᱛᱚ ᱠᱤᱪᱷᱩ ᱟᱯᱰᱮᱴᱥ ᱟᱹᱞᱤᱧ ᱯᱮᱡᱽ ᱨᱮᱞᱤᱧ ᱮᱢᱟ ᱯᱮᱭᱟ, ᱚᱞ ᱤᱛᱩᱱ ᱯᱷᱮᱥᱵᱩᱠ ᱯᱮᱡᱽ᱾ ᱯᱨᱚᱯᱟᱨ ᱯᱞᱟᱱ ᱞᱟᱜᱟᱜ ᱛᱟᱵᱚᱱᱟ᱾ ᱯᱨᱚᱯᱟᱨ ᱯᱞᱟᱱ ᱢᱚᱛᱞᱚᱵ ᱡᱟᱦᱟᱱᱟᱜ ᱵᱷᱮᱞᱩ ᱡᱚᱠᱷᱚᱱ ᱡᱟᱦᱟᱱᱟᱜ ᱮᱠᱥᱪᱮᱧᱡᱽ ᱟᱭᱟᱢ, ᱚᱱᱟ ᱵᱚᱫᱚᱞ ᱛᱮ ᱟᱢ ᱦᱚᱲ ᱴᱟᱠᱟ ᱠᱚ ᱮᱢᱟᱢᱟ ᱥᱮ᱾ ᱡᱚᱠᱷᱚᱱ ᱠᱷᱮᱛ ᱨᱮᱢ ᱥᱤ ᱠᱟᱛᱟᱭᱟ, ᱩᱱᱜᱮ ᱟᱢ ᱴᱟᱠᱟ ᱮᱢᱟᱢᱟᱭ᱾ ᱡᱚᱠᱷᱚᱱ ᱢᱤᱫᱴᱟᱝ ᱰᱚᱠᱴᱚᱨ ᱡᱚᱠᱷᱚᱱ ᱚᱯᱟᱨᱮᱥᱚᱱ ᱢᱮᱭᱟᱭ, ᱨᱩᱣᱟᱹ ᱨᱟᱵᱟᱝ ᱵᱮᱥ ᱢᱮᱭᱟᱭ, ᱩᱱᱜᱮ ᱩᱱᱤ ᱴᱟᱠᱟᱢ ᱮᱢᱟᱭᱟ᱾ ᱛᱚ ᱚᱱᱠᱟᱜᱮ ᱢᱤᱫᱴᱟᱝ ᱯᱨᱚᱯᱟᱨ ᱯᱞᱟᱱ ᱞᱟᱜᱟᱜᱼᱟ᱾ ᱟᱨ ᱩᱭᱦᱟᱹᱨ ᱦᱩᱭᱩᱜ ᱛᱟᱵᱚᱱᱟ ᱪᱮᱫ ᱥᱠᱤᱞ ᱢᱮᱱᱟᱜᱼᱟ, ᱪᱮᱫ ᱵᱷᱮᱞᱩᱧ ᱯᱨᱳᱵᱷᱟᱭᱤᱰ ᱫᱟᱲᱮᱭᱟᱜᱼᱟ ᱤᱧ ᱴᱷᱮᱱ᱾ ᱛᱚ ᱚᱱᱠᱟᱜᱮ we think video editing, AI animation ᱵᱮᱱᱟᱣ, ᱣᱮᱵ ᱰᱮᱵᱷᱞᱚᱯᱢᱮᱱᱴ, ᱮᱯ ᱰᱮᱵᱷᱞᱚᱯᱢᱮᱱᱴ, ᱱᱚᱣᱟ ᱠᱚᱨᱮ ᱱᱤᱡᱮᱨᱟᱜ ᱮᱠᱥᱯᱤᱨᱤᱭᱮᱱᱥ ᱢᱮᱱᱟᱜᱼᱟ, ᱜᱨᱟᱯᱷᱤᱠᱥ ᱰᱤᱡᱟᱭᱤᱱ, ᱱᱚᱣᱟ ᱠᱚᱨᱮ ᱱᱤᱡᱮᱨᱟᱜ ᱮᱠᱥᱯᱤᱨᱤᱭᱮᱱᱥ ᱢᱮᱱᱟᱜᱼᱟ᱾ ᱛᱚ ᱚᱱᱟ ᱵᱷᱮᱞᱩ ᱮᱠᱥᱪᱮᱧᱡᱽ ᱟᱭ ᱦᱩᱭᱩᱜᱼᱟ᱾ ᱛᱚ 10 ᱞᱟᱠᱷ ᱤᱱᱠᱟᱢ ᱞᱟᱹᱜᱤᱫ ᱪᱮᱫ ᱪᱮᱫ ᱪᱤᱠᱟᱹ ᱫᱟᱲᱮᱭᱟᱜᱼᱟ ᱵᱚᱱ? 10 ᱞᱟᱠᱷ ᱨᱮᱱᱟᱜ ᱢᱤᱫᱴᱟᱝ ᱵᱷᱮᱞᱩ ᱢᱤᱫ ᱦᱚᱲ ᱜᱮᱵᱚᱱ ᱥᱮᱞ ᱫᱟᱲᱮᱭᱟᱭᱟ᱾ 1 ᱞᱟᱠᱷ ᱨᱮᱱᱟᱜ ᱵᱷᱮᱞᱩ ᱴᱳᱴᱟᱞ 10 ᱡᱚᱱ ᱴᱷᱮᱱ ᱵᱚᱱ ᱥᱮᱞ ᱫᱟᱲᱮᱭᱟᱜᱼᱟ᱾ ᱟᱨ ᱵᱟᱠᱷᱟᱱ 1 ᱴᱟᱠᱟ ᱨᱮᱱᱟᱜ ᱢᱤᱫᱴᱟᱝ ᱵᱷᱮᱞᱩ, ᱢᱤᱫᱴᱟᱝ ᱡᱟᱦᱟᱱᱟᱜ ᱜᱮ ᱯᱨᱚᱰᱟᱠᱴ 10 ᱞᱟᱠᱷ ᱦᱚᱲ ᱴᱷᱮᱱ ᱵᱚᱱ ᱥᱮᱞ ᱫᱟᱲᱮᱭᱟᱜᱼᱟ, ᱮᱱᱠᱷᱟᱱ ᱜᱮ 10 ᱞᱟᱠᱷ ᱦᱩᱭᱩᱜᱼᱟ᱾ ᱛᱚ ᱚᱱᱠᱟᱜᱮ ᱢᱚᱱᱮ ᱦᱩᱭᱩᱜ ᱠᱟᱱᱟ ᱡᱮ ᱱᱚᱣᱟ ᱫᱚ ᱟᱹᱞᱤᱧ ᱨᱮᱱ ᱠᱟᱥᱴᱚᱢᱟᱨ ᱞᱟᱹᱜᱤᱫ, ᱢᱟᱱᱮ ᱡᱟᱦᱟᱸᱭ ᱠᱚᱞᱤᱧ ᱵᱟᱲᱟᱭ ᱠᱚᱣᱟ ᱩᱱᱠᱩ ᱞᱟᱹᱜᱤᱫ ᱤᱡᱤᱜᱼᱟ᱾ ᱢᱤᱫᱴᱟᱝ 5000 ᱨᱮᱱᱟᱜ ᱯᱨᱚᱰᱟᱠᱴ 200 ᱦᱚᱲ, ᱵᱮᱥᱤ ᱫᱚ ᱵᱟᱝ, 200 ᱦᱚᱲ ᱥᱮᱞ ᱟᱠᱚ ᱦᱩᱭᱩᱜᱼᱟ᱾ ᱛᱚ ᱚᱱᱟᱞᱤᱧ ᱩᱭᱦᱟᱹᱨ ᱠᱮᱫ ᱛᱮ ᱢᱤᱫᱴᱟᱝ ᱱᱮᱛᱟᱨ ᱯᱮ ᱧᱮᱞ ᱠᱟᱫᱟ ᱡᱮ ᱯᱷᱮᱥᱞᱮᱥ ᱵᱷᱤᱰᱤᱭᱳ ᱟᱹᱰᱤ ᱵᱷᱟᱜᱮ ᱴᱨᱮᱱᱰ ᱨᱮ ᱪᱟᱞᱟᱜ ᱠᱟᱱᱟ ᱤᱭᱩᱴᱤᱭᱩᱵ ᱨᱮ᱾ ᱛᱚ ᱩᱭᱦᱟᱹᱨ ᱦᱩᱭ ᱠᱟᱱᱟ ᱡᱮ ᱚᱱᱠᱟᱱᱟᱜ ᱢᱤᱫᱴᱟᱝ ᱵᱷᱤᱰᱤᱭᱳ ᱯᱮᱠᱮᱡᱽ, ᱴᱳᱴᱟᱞ 50 ᱜᱚᱴᱟᱝ ᱵᱷᱤᱰᱤᱭᱳ ᱯᱮᱠᱮᱡᱽ, ᱵᱷᱤᱰᱤᱭᱳ ᱛᱟᱦᱮᱱᱟ, ᱮᱠᱫᱚᱢ ᱤᱭᱩᱱᱤᱠ ᱵᱷᱤᱰᱤᱭᱳ, ᱢᱤᱫ ᱦᱚᱲ ᱥᱟᱶ ᱟᱨ ᱢᱤᱫ ᱦᱚᱲ ᱵᱟᱝ ᱢᱮᱥᱟᱜᱼᱟ᱾ ᱴᱳᱴᱟᱞ 50 ᱜᱚᱴᱟᱝ ᱵᱷᱤᱰᱤᱭᱳ ᱛᱟᱦᱮᱱᱟ, ᱚᱱᱟᱨᱮ 5000 ᱞᱤᱧ ᱪᱟᱨᱡᱽ ᱠᱚᱣᱟ᱾ ᱢᱟᱱᱮ ᱨᱮᱰᱤᱢᱮᱰ ᱵᱷᱤᱰᱤᱭᱳ, ᱡᱟᱥᱴ ᱩᱱᱠᱩ ᱫᱚ ᱟᱯᱞᱳᱰ ᱦᱩᱭᱩᱜ ᱛᱟᱠᱚᱣᱟ, ᱟᱨ ᱪᱮᱫ ᱦᱚᱸ ᱵᱟᱝ᱾ ᱮᱰᱤᱴᱤᱝ ᱯᱷᱮᱰᱤᱴᱤᱝ ᱨᱮᱱᱟᱜ ᱠᱳᱱᱳ ᱡᱷᱟᱢᱮᱞᱟ ᱵᱟᱹᱱᱩᱜᱼᱟ, ᱚᱱᱟ ᱫᱚ ᱟᱞᱮ ᱞᱮ ᱧᱮᱞ ᱮᱫᱟ᱾ ᱛᱚ ᱯᱞᱮᱱ ᱧᱮᱞ ᱯᱮ, ᱟᱨ ᱯᱞᱮᱱ ᱡᱩᱫᱤ ᱱᱚᱣᱟ ᱯᱞᱮᱱ ᱮᱥᱮ PDF ᱛᱮ ᱧᱮᱞ ᱥᱟᱱᱟ ᱯᱮᱭᱟ, ᱛᱚ ᱚᱞ ᱤᱛᱩᱱ ᱨᱮ ᱢᱮᱥᱮᱡᱽ ᱫᱟᱲᱮᱭᱟᱜᱼᱟ ᱯᱮ, ᱵᱟᱠᱷᱟᱱ ᱤᱧ ᱯᱟᱨᱥᱚᱱᱟᱞ ᱯᱮ ᱢᱮᱥᱮᱡᱽ ᱫᱟᱲᱮᱭᱟᱹᱧᱟ᱾ ᱮᱴᱞᱤᱥᱴ ᱱᱚᱣᱟ ᱵᱷᱤᱰᱤᱭᱳ ᱥᱮᱭᱟᱨ ᱠᱟᱛᱮ ᱢᱮᱥᱮᱡᱽ ᱯᱮ, ᱵᱟᱠᱷᱟᱱ ᱫᱚ ᱮᱢ ᱵᱟᱝ ᱜᱟᱱᱚᱜᱼᱟ᱾ ᱱᱚᱣᱟ ᱫᱚ ᱯᱨᱟᱭᱵᱷᱮᱴ ᱯᱞᱮᱱ ᱠᱟᱱᱟ, ᱥᱴᱤᱞ ᱥᱮᱭᱟᱨ ᱫᱤᱧ᱾ ᱧᱮᱞ ᱯᱮ, 10 ᱞᱟᱠᱷ 90 ᱰᱮᱡ ᱨᱮ, 10 ᱞᱟᱠᱷ 90 ᱰᱮᱡ ᱨᱮ, ᱢᱚᱛᱞᱚᱵ ᱜᱳᱞ ᱛᱟᱵᱚᱱ ᱫᱚ 10 ᱞᱟᱠᱷ 90 ᱰᱮᱡ ᱨᱮ᱾ ᱴᱟᱨᱜᱮᱴ ᱦᱩᱭᱩᱜ ᱠᱟᱱᱟ 200 ᱠᱟᱥᱴᱚᱢᱟᱨ, ᱚᱱᱞᱤ 200 ᱠᱟᱥᱴᱚᱢᱟᱨ ᱵᱚᱱ ᱥᱮᱞ ᱟᱠᱚᱣᱟ᱾ ᱚᱱᱟ ᱯᱮᱠᱮᱡᱽ ᱛᱤᱱᱟᱹᱜ ᱨᱮᱱᱟᱜ ᱯᱨᱟᱭᱤᱥ ᱛᱤᱱᱟᱹᱜ ᱫᱚᱦᱚ ᱦᱩᱭ ᱠᱟᱱᱟ? 5000 ᱯᱮᱠᱮᱡᱽ᱾ ᱛᱚ ᱟᱵᱚᱣᱟᱜ ᱥᱴᱨᱮᱴᱮᱡᱤ ᱢᱤᱫᱴᱟᱝ ᱞᱟᱜᱟᱜᱼᱟ᱾ ᱥᱴᱨᱮᱴᱮᱡᱤ ᱫᱚ ᱴᱟᱨᱜᱮᱴ ᱚᱰᱤᱭᱮᱱᱥ ᱚᱠᱚᱭ ᱠᱚ, ᱚᱱᱞᱟᱭᱤᱱ ᱛᱮ ᱡᱟᱦᱟᱸᱭ ᱠᱚ ᱥᱮᱬᱟ ᱥᱟᱱᱟ ᱠᱚᱣᱟ, ᱵᱟᱠᱷᱟᱱ ᱠᱚᱱᱴᱮᱱᱴ ᱠᱨᱤᱭᱮᱴᱟᱨ, ᱮᱱᱴᱟᱨᱯᱨᱮᱱᱟᱨᱥ, ᱡᱟᱦᱟᱸᱭ ᱦᱟᱥᱞᱟᱨ, ᱡᱟᱦᱟᱸᱭ ᱯᱷᱮᱥᱞᱮᱥ ᱵᱷᱤᱰᱤᱭᱳ ᱵᱮᱱᱟᱣ ᱥᱟᱱᱟ ᱠᱚᱣᱟ ᱩᱱᱠᱩ, ᱱᱚᱣᱟ ᱠᱚ ᱟᱨᱚᱧ ᱮᱰᱟ᱾ ᱚᱱᱟ ᱦᱚᱛᱮᱡ ᱛᱮᱧ ᱞᱟᱹᱭᱫᱟ ᱱᱚᱣᱟ ᱯᱞᱮᱱ ᱦᱟᱛᱟᱣ ᱥᱟᱱᱟ ᱯᱮ ᱠᱷᱟᱱ ᱯᱟᱨᱥᱚᱱᱟᱞ ᱢᱮᱥᱮᱡᱽ ᱯᱮ᱾ ᱟᱨ ᱢᱟᱨᱠᱮᱴᱤᱝ ᱪᱮᱱᱮᱞ ᱫᱚ ᱱᱚᱝᱠᱟ ᱠᱟᱛᱮ ᱩᱭᱦᱟᱹᱨ ᱦᱩᱭ ᱠᱟᱱᱟ, ᱯᱷᱮᱥᱵᱩᱠ ᱮᱰ ᱫᱚ ᱵᱷᱟᱜᱮ ᱜᱮ ᱵᱟᱲᱟᱭ ᱢᱮᱱᱟᱜᱼᱟ, ᱛᱚ ᱯᱷᱮᱥᱵᱩᱠ ᱮᱰ ᱛᱷᱨᱩ ᱛᱮ ᱦᱩᱭᱩᱜᱼᱟ, ᱤᱢᱮᱞ ᱢᱟᱨᱠᱮᱴᱤᱝ ᱦᱚᱸ ᱦᱩᱭᱩᱜᱼᱟ, ᱤᱢᱮᱞ ᱢᱮᱱᱟᱜᱼᱟ, ᱤᱢᱮᱞ ᱞᱤᱥᱴ, ᱤᱱᱯᱷᱞᱩᱭᱮᱱᱥᱟᱨ ᱠᱳᱞᱟᱵᱳᱨᱮᱥᱚᱱ ᱩᱭᱦᱟᱹᱨ ᱦᱩᱭ ᱠᱟᱱᱟ, ᱞᱚᱵᱚ ᱦᱟᱸᱥᱫᱟ ᱥᱟᱶ ᱠᱳᱞᱟᱵᱳᱨᱮᱴ ᱠᱟᱛᱮ ᱩᱱᱤ ᱠᱚᱢᱤᱥᱚᱱ ᱵᱟᱠᱷᱟᱱ ᱚᱱᱠᱟᱱᱟᱜ ᱰᱤᱞ ᱮᱢ ᱠᱟᱛᱮ ᱠᱳᱞᱟᱵᱳᱨᱮᱴ ᱟᱞᱮ, ᱟᱨᱞᱮ ᱥᱮᱞᱟ᱾ ᱟᱨ ᱳᱭᱮᱵᱤᱱᱟᱨ ᱛᱚ ᱮᱱᱰ ᱯᱷᱨᱤ ᱨᱤᱵᱷᱤᱭᱩ, ᱜᱩᱜᱩᱞ ᱢᱤᱴ ᱨᱮ ᱦᱚᱦᱚ ᱠᱟᱛᱮ ᱩᱫᱩᱜ ᱪᱮᱫ ᱪᱮᱫ ᱢᱮᱱᱟᱜᱼᱟ ᱱᱚᱣᱟ ᱯᱮᱠᱮᱡᱽ ᱵᱷᱤᱛᱤᱨ ᱨᱮ᱾ ᱱᱚᱝᱠᱟ ᱠᱟᱛᱮ ᱥᱮᱞ ᱯᱨᱚᱥᱮᱥ ᱫᱚ ᱦᱩᱭᱩᱜ ᱠᱟᱱᱟ ᱞᱤᱰ ᱡᱮᱱᱟᱨᱮᱥᱚᱱ, ᱯᱷᱚᱞᱳ ᱟᱯ ᱟᱨ ᱞᱤᱢᱤᱴᱮᱰ ᱴᱟᱭᱤᱢ ᱚᱯᱷᱟᱨ᱾ ᱟᱨ ᱱᱤᱭᱟᱹ ᱢᱤᱫᱴᱟᱝ ᱳᱭᱮᱵᱥᱟᱭᱤᱴ ᱞᱚᱧᱪ ᱦᱩᱭᱩᱜᱼᱟ ᱮᱠᱪᱩᱭᱮᱞᱤ, ᱚᱱᱟ ᱳᱭᱮᱵᱥᱟᱭᱤᱴ ᱱᱚᱰᱮ ᱜᱤᱧ ᱚᱞ ᱠᱟᱜ ᱜᱮᱭᱟ᱾ ᱞᱤᱰ ᱡᱮᱱᱟᱨᱮᱥᱚᱱ ᱫᱚ ᱳᱭᱮᱵᱥᱟᱭᱤᱴ ᱛᱷᱨᱩ ᱛᱮ, lead generation through landing page, follow ups and close deals. ᱡᱟᱦᱟᱸ ᱛᱤᱱᱟᱹᱜ ᱠᱚᱱᱴᱟᱠᱴ ᱢᱮᱱᱟᱜᱼᱟ, ᱩᱱᱠᱩ ᱱᱚᱣᱟ ᱚᱯᱷᱟᱨ ᱮᱢᱟ ᱠᱚ ᱦᱩᱭᱩᱜᱼᱟ᱾ ᱵᱤᱡᱽᱱᱮᱥ ᱨᱮ ᱞᱟᱡᱟᱣ ᱵᱟᱝ ᱜᱟᱱᱚᱜᱼᱟ᱾ ᱠᱚᱱᱴᱟᱠᱴ ᱡᱟᱦᱟᱸ ᱛᱤᱱᱟᱹᱜ ᱢᱮᱱᱟᱜᱼᱟ, ᱡᱚᱛᱚ ᱚᱯᱷᱟᱨ ᱟᱠᱚ ᱯᱮ, ᱮᱠᱫᱚᱢ ᱟᱞᱚ ᱯᱮ ᱞᱟᱡᱟᱜᱼᱟ᱾ ᱦᱳᱣᱟᱴᱥᱮᱯ ᱥᱴᱳᱨᱤ ᱨᱮ ᱮᱢ ᱯᱮ, ᱤᱱᱥᱴᱟ ᱥᱴᱳᱨᱤ ᱨᱮ ᱮᱢ ᱯᱮ᱾ ᱟᱨ ᱞᱤᱢᱤᱴᱮᱰ ᱴᱟᱭᱤᱢ ᱵᱳᱱᱟᱥ ᱫᱚ ᱛᱟᱦᱮᱱ ᱠᱟᱱ ᱜᱮᱭᱟ᱾ ᱮᱠᱡᱤᱠᱤᱭᱩᱥᱚᱱ ᱪᱮᱠᱟᱛᱮ ᱵᱚᱱ ᱠᱚᱨᱟᱣᱟ? ᱮᱠᱡᱤᱠᱤᱭᱩᱥᱚᱱ ᱞᱟᱹᱜᱤᱫ ᱵᱷᱤᱰᱤᱭᱳ ᱮᱰᱤᱴᱤᱝ ᱮᱰᱤᱴᱟᱨᱥ ᱦᱟᱭᱟᱨ ᱠᱚ ᱦᱩᱭᱩᱜ ᱠᱟᱱᱟ ᱢᱚᱬᱮ ᱜᱚᱴᱟᱝ᱾ ᱚᱱᱟ ᱞᱟᱹᱜᱤᱫ ᱯᱳᱥᱴ ᱮᱢ ᱛᱟᱦᱮᱸ ᱠᱟᱱᱟ, ᱧᱮᱞ ᱠᱟᱜ ᱜᱮᱭᱟ ᱯᱮ ᱚᱞ ᱤᱛᱩᱱ ᱨᱮ᱾ ᱩᱱᱠᱩ ᱵᱷᱤᱰᱤᱭᱳ ᱮᱰᱤᱴᱟᱨᱥ ᱟᱜ ᱠᱟᱹᱢᱤ ᱫᱚ ᱪᱮᱫ ᱦᱩᱭᱩᱜ ᱠᱟᱱᱟ? 20 ᱯᱷᱮᱥᱞᱮᱥ ᱵᱷᱤᱰᱤᱭᱳ ᱯᱟᱨ ᱰᱮ ᱢᱤᱫᱴᱟᱝ ᱦᱚᱲ ᱠᱚ, ᱢᱤᱫᱴᱟᱝ ᱜᱤᱫᱽᱨᱟᱹ ᱠᱚ ᱵᱮᱱᱟᱣᱟ᱾ ᱟᱨ ᱱᱚᱣᱟ ᱫᱚ ᱩᱱᱟᱹᱜ ᱴᱟᱯ ᱟᱞᱚ ᱯᱮ ᱢᱚᱱᱮᱭᱟ, ᱟᱨ ᱵᱟᱝ ᱮᱰᱤᱴ ᱟᱨ ᱵᱟᱝ ᱴᱟᱯᱟ᱾ ᱡᱮ ᱡᱩᱫᱤ ᱯᱮ ᱢᱚᱱᱮᱭᱮᱫᱟ ᱡᱮ 20 video per day, this is too much, ᱚᱱᱠᱟ ᱫᱚ ᱵᱟᱝ, ᱴᱩ ᱢᱟᱪ ᱫᱚ ᱵᱟᱝ ᱠᱟᱱᱟ᱾ ᱯᱩᱨᱟᱹ ᱥᱤᱥᱴᱮᱢ ᱜᱮ AI ᱛᱮ ᱦᱩᱭᱩᱜ ᱠᱟᱱᱟ, ᱩᱱᱠᱩ ᱡᱟᱥᱴ ᱠᱞᱤᱯ ᱠᱚ ᱮᱰ ᱟᱠᱚ᱾ ᱛᱚ ᱟᱨ ᱰᱮᱞᱤ ᱥᱮᱞᱥ ᱴᱟᱨᱜᱮᱴ ᱢᱤᱫᱴᱟᱝ ᱫᱚᱦᱚ ᱦᱩᱭᱩᱜᱼᱟ᱾ ᱟᱨ ᱠᱚᱱᱴᱮᱱᱴ ᱠᱨᱤᱭᱮᱥᱚᱱ ᱮᱱᱰ ᱮᱱᱜᱮᱡᱽᱢᱮᱱᱴ, ᱱᱚᱜᱼᱚᱭ ᱛᱚ ᱠᱚᱱᱴᱮᱱᱴ ᱠᱨᱤᱭᱮᱴ ᱦᱩᱭᱩᱜ ᱠᱟᱱᱟ, ᱟᱯᱮ ᱠᱚ ᱵᱷᱤᱛᱤᱨ ᱨᱮᱦᱚᱸ ᱯᱮ ᱦᱟᱛᱟᱣ ᱵᱟᱲᱟᱭ ᱜᱤᱭᱟᱹᱧ ᱢᱤᱫ ᱵᱟᱨ ᱦᱚᱲ ᱦᱚᱸ ᱚᱱᱟ ᱯᱮᱠᱮᱡᱽ ᱠᱚ᱾ ᱟᱨ ᱯᱟᱨᱯᱷᱚᱨᱢᱮᱱᱥ ᱴᱨᱮᱠᱤᱝ ᱫᱚ ᱴᱨᱮᱠ ᱦᱩᱭᱩᱜᱼᱟ, ᱪᱮᱫᱠᱟ ᱯᱟᱨᱯᱷᱚᱨᱢ ᱫᱟᱭ᱾ ᱱᱚᱣᱟ ᱨᱮ ᱪᱮᱞᱮᱧᱡᱽ ᱟᱨ ᱥᱚᱞᱤᱭᱩᱥᱚᱱ ᱧᱮᱞ ᱯᱮ, ᱢᱟᱱᱮ 10 ᱞᱟᱠᱷ 90 ᱰᱮᱡᱽ ᱨᱮ ᱪᱮᱫ ᱪᱮᱫ ᱪᱮᱞᱮᱧᱡᱽ ᱦᱩᱭ ᱫᱟᱲᱮᱭᱟᱜᱼᱟ᱾ ᱱᱚᱣᱟ ᱫᱚ low conversion, optimizing sales pitch᱾ ᱥᱮ ᱟᱹᱞᱤᱧ ᱫᱚ ᱢᱟᱨᱠᱮᱴᱤᱝ ᱵᱮᱠᱜᱨᱟᱣᱩᱱᱰ ᱠᱷᱚᱱ ᱵᱟᱝ ᱦᱮᱡ ᱦᱩᱭ ᱠᱟᱱᱟ, ᱛᱚ ᱟᱨ ᱥᱮᱞᱥ ᱯᱤᱪ ᱦᱚᱸ ᱚᱠᱟ ᱞᱮᱠᱟ ᱮᱢ ᱦᱩᱭᱩᱜᱼᱟ ᱚᱱᱟ ᱠᱚ ᱵᱟᱲᱟᱭ ᱵᱟᱹᱱᱩᱜᱼᱟ, ᱢᱮᱱᱠᱷᱟᱱ ᱤᱭᱩᱴᱤᱭᱩᱵ ᱨᱮ ᱧᱮᱞ ᱠᱟᱛᱮ ᱥᱮᱬᱟ ᱜᱟᱱᱚᱜᱼᱟ ᱚᱱᱟ ᱫᱚ᱾ ᱡᱚᱛᱚ ᱜᱮ ᱤᱡᱤ ᱜᱮᱭᱟ ᱮᱠᱪᱩᱭᱮᱞᱤ, ᱢᱟᱱᱮ ᱢᱚᱱᱮ ᱞᱮᱠᱷᱟᱱ ᱯᱮ ᱮᱪᱤᱵᱷ ᱫᱟᱲᱮᱭᱟᱜᱼᱟ᱾ ᱛᱚ ᱟᱹᱞᱤᱧ ᱦᱚᱸ ᱢᱚᱱᱮ ᱠᱟᱫᱟᱞᱤᱧ ᱤᱭᱩᱴᱤᱭᱩᱵᱽ ᱠᱷᱚᱱ ᱧᱮᱞ ᱠᱟᱛᱮ ᱥᱮᱞᱥ ᱯᱮᱡᱽ ᱥᱮᱬᱟ ᱦᱩᱭᱩᱜᱼᱟ᱾ ᱚᱱᱟ ᱠᱟᱹᱴᱤᱡ ᱵᱚᱛᱚᱨ ᱢᱮᱱᱟᱜᱼᱟ ᱡᱮ ᱠᱚᱱᱵᱷᱟᱨᱥᱚᱱ ᱦᱩᱭᱩᱜᱼᱟ ᱥᱮ ᱵᱟᱝ, ᱟᱨ ᱠᱚᱢᱯᱤᱴᱤᱥᱚᱱ ᱦᱟᱭ ᱜᱮᱭᱟ᱾ ᱟᱨ ᱠᱚᱢᱯᱤᱴᱤᱥᱚᱱ ᱦᱟᱭ ᱜᱮᱭᱟ ᱩᱱᱨᱮ ᱡᱟᱦᱟᱸ ᱨᱤᱯᱤᱴᱮᱰ ᱵᱷᱤᱰᱤᱭᱳ ᱠᱚ ᱮᱢᱟ ᱯᱮᱭᱟ ᱟᱯᱮ, ᱟᱹᱰᱤ ᱦᱚᱲ ᱜᱮ ᱱᱤᱭᱟᱹ ᱥᱤᱥᱴᱮᱢ ᱯᱮᱠᱮᱡᱽ ᱠᱚ ᱥᱮᱞ ᱜᱮᱭᱟ, ᱵᱷᱤᱰᱤᱭᱳ ᱯᱮᱠᱮᱡᱽ, ᱢᱮᱱᱠᱷᱟᱱ ᱨᱤᱯᱤᱴᱮᱰ ᱵᱷᱤᱰᱤᱭᱳ᱾ ᱥᱤᱨᱡᱚᱱ ᱱᱚᱣᱟᱴᱟᱜ ᱵᱷᱤᱰᱤᱭᱳ ᱡᱩᱫᱤᱢ ᱮᱢᱟᱭᱟ, ᱥᱩᱢᱚᱱ ᱫᱚ ᱚᱱᱟᱴᱟᱜ ᱵᱷᱤᱰᱤᱭᱳ, ᱚᱱᱟ ᱵᱷᱤᱰᱤᱭᱳ ᱜᱮᱠᱚ ᱮᱢᱟᱭᱟ᱾ ᱢᱮᱱᱠᱷᱟᱱ ᱟᱞᱮ ᱫᱚ ᱵᱟᱝ, ᱡᱷᱚᱛᱚ ᱦᱚᱲ ᱤᱭᱩᱱᱤᱠ ᱵᱷᱤᱰᱤᱭᱳ, ᱮᱠᱫᱚᱢ ᱚᱠᱚᱭ ᱥᱟᱶ ᱦᱚᱸ ᱚᱠᱚᱭ ᱵᱟᱝ ᱢᱮᱪᱚᱜᱼᱟ᱾ ᱰᱟᱣᱩᱴ ᱛᱟᱦᱮᱸ ᱫᱟᱲᱮ ᱛᱟᱠᱚᱣᱟ, ᱟᱫᱚ ᱚᱱᱟ ᱯᱨᱩᱯᱷ ᱟᱞᱮ, ᱚᱱᱟ ᱛᱮᱜᱮ ᱟᱞᱮᱭᱟᱜ ᱠᱟᱢᱟᱞ, USP ᱫᱚ᱾ ᱛᱚ ᱦᱳᱭ, ᱱᱚᱣᱟ ᱯᱞᱟᱱ ᱧᱟᱢ ᱞᱟᱹᱜᱤᱫ ᱯᱟᱨᱥᱳᱱᱟᱞᱤ ᱢᱮᱥᱮᱡᱽ ᱫᱟᱲᱮᱭᱟᱜ ᱯᱮ ᱟᱨ ᱠᱚᱢᱮᱱᱴ ᱯᱮ, ᱟᱨ ᱮᱴᱞᱤᱥᱴ ᱥᱮᱭᱟᱨ ᱠᱟᱛᱮ ᱥᱠᱨᱤᱱᱥᱚᱴ ᱯᱮ, ᱮᱱᱠᱷᱟᱱ ᱜᱮ ᱱᱚᱣᱟ ᱯᱞᱟᱱ ᱤᱧ ᱮᱢᱟ ᱯᱮᱭᱟ᱾ ᱟᱨ ᱯᱞᱟᱱ ᱨᱮᱱᱟᱜ ᱟᱯᱰᱮᱴ ᱠᱚ ᱜᱟᱯᱟ ᱢᱤᱫᱴᱟᱝ ᱦᱤᱡᱩᱜᱼᱟ᱾ ᱪᱮᱫ ᱪᱮᱫ, ᱜᱟᱯᱟ ᱪᱮᱫ ᱵᱚᱱ ᱪᱤᱠᱟᱹᱭᱟ, ᱵᱟᱵᱚᱱ ᱪᱤᱠᱟᱹᱭᱟ, ᱪᱤᱠᱟᱹᱛᱮ ᱮᱠᱡᱤᱠᱤᱭᱩᱴ ᱟᱵᱚᱱ᱾ At least five video higher, video edit ᱫᱚ ᱚᱞᱨᱮᱰᱤ ᱠᱚᱢᱯᱞᱤᱴᱮᱰ ᱠᱟᱱᱟ᱾ ᱟᱫᱚ ᱚᱱᱟ ᱩᱱᱠᱩᱣᱟᱜ ᱯᱨᱚᱥᱮᱥ ᱤᱡᱤᱜ ᱢᱟ, ᱚᱱᱟ ᱪᱮᱠᱟ ᱠᱟᱛᱮ ᱪᱤᱠᱟᱹᱭ ᱦᱩᱭᱩᱜᱼᱟ, ᱚᱱᱟ ᱫᱚ ᱱᱮᱠᱥᱴ ᱵᱷᱤᱰᱤᱭᱳ ᱨᱮ ᱧᱮᱞ ᱦᱩᱭᱩᱜ ᱛᱟᱯᱮᱭᱟ᱾ ᱚᱞ ᱤᱛᱩᱱ ᱯᱷᱚᱞᱳᱭ ᱯᱮ, ᱡᱚᱛᱚ ᱟᱯᱰᱮᱴ ᱧᱟᱢᱟ ᱯᱮ ᱞᱟᱭᱤᱵᱷ ᱨᱮ᱾ ᱟᱨ ᱱᱚᱣᱟ ᱵᱷᱤᱰᱤᱭᱳ ᱥᱟᱶ ᱥᱟᱶ ᱛᱮᱦᱚᱸ ᱟᱯᱮ ᱥᱤᱢᱤᱞᱟᱨ ᱡᱟᱨᱱᱤ ᱯᱮ ᱥᱴᱟᱨᱴ ᱫᱟᱲᱮᱭᱟᱜᱼᱟ, ᱮᱠᱫᱚᱢ ᱥᱤᱢᱤᱞᱟᱨ, ᱡᱚᱛᱚ ᱞᱮ ᱦᱮᱞᱯ ᱯᱮᱭᱟ᱾ ᱟᱨ ᱵᱟᱝᱠᱷᱟᱱ ᱤᱧᱟᱹ ᱵᱷᱤᱰᱤᱭᱳ ᱠᱚ ᱧᱮᱞ ᱢᱩᱪᱟᱹᱫ ᱠᱟᱛᱮ 90 ᱰᱮᱡᱽ ᱵᱷᱤᱛᱤᱨ ᱨᱮ ᱮᱪᱤᱵᱷ ᱫᱟᱞᱮ ᱥᱮ ᱵᱟᱝ, ᱚᱱᱟ ᱵᱷᱤᱰᱤᱭᱳ ᱧᱮᱞ ᱠᱟᱛᱮ ᱟᱯᱮ ᱥᱴᱟᱨᱴ ᱯᱮ᱾ ᱳᱠᱮ, ᱵᱟᱭ᱾